ᱦᱮᱞᱳ ᱜᱟᱛᱮ ᱠᱚ, ᱡᱚᱛᱚ ᱠᱚ ᱱᱤᱭᱟᱹ ᱚᱠᱛᱮ ᱨᱮ ᱤᱧᱟᱹᱜ ᱱᱚᱣᱟ ᱥᱟᱱᱛᱟᱞᱤ ᱵᱞᱚᱜᱽ ᱪᱮᱱᱮᱞ ᱨᱮ ᱡᱚᱛᱚ ᱠᱚᱧ ᱟᱛᱟᱝ ᱫᱟᱨᱟᱢᱮᱫ ᱵᱚᱱ ᱠᱟᱱᱟ᱾ ᱡᱚᱛᱚ ᱠᱚ ᱡᱚᱦᱟᱨ᱾ ᱛᱚᱵᱮ ᱱᱤᱭᱟᱹ ᱚᱠᱛᱮ ᱨᱮ ᱪᱮᱫ ᱞᱮᱠᱟ ᱢᱮᱱᱟᱜ ᱵᱚᱱᱟ, ᱫᱟᱭᱟ ᱠᱟᱛᱮ ᱵᱚᱱ ᱞᱟᱹᱭᱟ᱾ ᱟᱨ ᱤᱧ ᱫᱚ ᱱᱤᱛ ᱫᱷᱟᱹᱵᱤᱡ ᱛᱮ ᱱᱟᱯᱟᱭ ᱜᱮ ᱢᱤᱱᱟᱹᱧᱟ᱾ ᱟᱨ ᱟᱥᱚᱜ ᱟᱵᱚᱱ, ᱟᱥᱚᱜ ᱟᱹᱧ ᱟᱯᱮ ᱠᱚᱦᱚᱸ ᱯᱮ ᱯᱟᱥᱮᱡ ᱯᱮ ᱱᱟᱯᱟᱭ ᱜᱮᱭᱟ᱾ ᱛᱚᱵᱮ ᱴᱷᱤᱠ ᱜᱮᱭᱟ, ᱛᱮᱦᱮᱧ ᱦᱚᱸ ᱢᱤᱫᱴᱮᱱ ᱥᱟᱱᱛᱟᱞᱤ ᱵᱞᱚᱜᱽᱥ ᱵᱟᱹᱧ ᱵᱮᱱᱟᱣ ᱵᱟᱲᱟᱭᱟ, ᱢᱮᱱᱠᱷᱟᱱ ᱛᱮᱦᱮᱧ ᱫᱚ ᱵᱞᱚᱜᱽᱥ ᱫᱚ ᱵᱟᱹᱧ ᱵᱮᱱᱟᱣᱮᱫ ᱠᱟᱱᱟ, ᱠᱟᱨᱚᱱ ᱛᱷᱚᱲᱟ ᱢᱩᱥᱠᱤᱞᱟᱜ ᱦᱩᱭ ᱠᱟᱱᱟ ᱟᱨ ᱚᱥᱩᱵᱤᱫᱷᱟ ᱠᱷᱟᱹᱛᱤᱨ ᱛᱮ ᱵᱟᱹᱧ ᱵᱮᱱᱟᱣ ᱫᱟᱲᱮᱭᱟᱫᱟ᱾ ᱠᱟᱨᱚᱱ ᱫᱚ ᱱᱚᱣᱟ ᱜᱮ, ᱦᱚᱞᱟᱱᱚᱜ ᱟᱞᱮ ᱱᱚᱣᱟ ᱱᱟᱠᱷᱟ ᱫᱤᱱ ᱥᱮᱫ ᱟᱹᱰᱤ ᱵᱟᱹᱲᱤᱡ ᱜᱮ ᱦᱚᱭ ᱫᱟᱜ ᱠᱮᱫᱟ, ᱟᱨ ᱦᱚᱭ ᱫᱟᱜ ᱛᱮ ᱪᱮᱫ ᱠᱚᱪᱚᱝ ᱵᱟᱹᱲᱤᱡ ᱮᱱᱟ, ᱟᱨ ᱚᱱᱠᱟ ᱞᱮᱠᱟᱛᱮ ᱠᱟᱨᱮᱱᱴ ᱦᱚᱸ ᱵᱟᱝ ᱛᱟᱦᱮᱸ ᱠᱟᱱᱟ᱾ ᱟᱨ ᱚᱱᱟ ᱞᱮᱠᱟᱛᱮ ᱦᱚᱞᱟ ᱦᱚᱸ ᱵᱞᱚᱜᱽᱥ ᱤᱧ ᱵᱮᱱᱟᱣᱮᱫ ᱠᱟᱱ ᱛᱟᱦᱮᱱᱟ, ᱦᱚᱞᱟ ᱟᱹᱰᱤ ᱥᱯᱮᱥᱟᱞ ᱛᱟᱦᱮᱸ ᱠᱟᱱᱟ ᱢᱤᱫᱴᱮᱱ ᱯᱨᱳᱜᱨᱟᱢ, ᱟᱨ ᱵᱞᱚᱜᱽᱥ ᱤᱧ ᱵᱮᱱᱟᱣ ᱛᱩᱞᱩᱡ ᱜᱮ ᱟᱛᱨᱟᱭᱮᱱ ᱛᱤᱧᱟᱹ, ᱠᱟᱨᱚᱱ ᱪᱟᱨᱡᱽ ᱵᱟᱝ ᱛᱟᱦᱮᱸ ᱠᱟᱱ ᱛᱤᱧᱟᱹ᱾ ᱟᱨ ᱪᱟᱨᱡᱽ ᱵᱟᱝ ᱛᱟᱦᱮᱸ ᱠᱟᱱ ᱠᱷᱟᱹᱛᱤᱨ ᱛᱮ ᱵᱟᱹᱧ ᱠᱚᱱᱴᱤᱱᱤᱭᱩ ᱫᱟᱲᱮᱭᱟᱫᱟ᱾ ᱟᱪᱪᱷᱟ, ᱡᱟᱭᱦᱳᱠ, ᱚᱱᱟ ᱠᱚᱫᱚ ᱵᱚᱱ ᱪᱷᱚᱲᱚ ᱠᱟᱜᱼᱟ᱾ ᱛᱚ ᱢᱤᱫᱴᱮᱱ ᱯᱨᱚᱵᱞᱮᱢ ᱫᱚ ᱱᱚᱣᱟ ᱜᱮ ᱦᱩᱭ ᱠᱟᱱᱟ, ᱱᱤᱛᱚᱜ ᱟᱞᱮ ᱚᱲᱟᱜ ᱨᱮ, ᱢᱮᱛᱟᱜ ᱢᱮ, ᱟᱞᱮ ᱚᱲᱟᱜ ᱨᱮᱫᱚ ᱵᱟᱝ ᱢᱮᱱ ᱫᱟᱲᱮᱭᱟᱜᱼᱟ, ᱢᱮᱛᱟᱜ ᱢᱮ ᱤᱧ ᱚᱠᱟᱴᱟᱜ ᱨᱤᱧ ᱜᱤᱛᱤᱡ ᱠᱟᱱᱟ ᱚᱱᱟ ᱨᱩᱢ ᱨᱮ, ᱦᱚᱞᱟ ᱧᱤᱫᱟᱹ ᱱᱚᱝᱠᱟ ᱜᱮ ᱦᱩᱭᱱᱟ᱾ ᱧᱤᱫᱟᱹ ᱫᱚ ᱵᱟᱝ, ᱮᱱᱟᱱ ᱥᱮᱛᱟᱜ ᱧᱚᱜ, ᱥᱮᱛᱟᱜ ᱯᱨᱟᱭ ᱢᱟᱨᱥᱟᱞᱚᱜ ᱦᱤᱡᱩᱜ ᱚᱠᱛᱮ ᱱᱚᱝᱠᱟᱱᱟᱜ ᱜᱷᱚᱴᱚᱱᱟ ᱜᱷᱚᱴᱟᱣ ᱮᱱᱟ᱾ ᱠᱟᱨᱚᱱ ᱦᱩᱰᱩᱨᱮᱫ ᱠᱟᱱ ᱛᱟᱦᱮᱱᱟ ᱟᱹᱰᱤ ᱠᱟᱡᱟᱠ, ᱟᱨ ᱚᱱᱟ ᱚᱲᱟᱜ ᱯᱷᱮᱰ ᱨᱮᱜᱮ ᱯᱟᱥᱮᱡ ᱤᱧ ᱢᱮᱱᱟ, ᱢᱮᱱᱠᱷᱟᱱ ᱵᱩᱡᱷᱟᱹᱣ ᱯᱩᱨᱟᱹ ᱫᱚ ᱵᱟᱹᱧ ᱵᱟᱰᱟᱭᱟ, ᱵᱟᱹᱧ ᱢᱮᱱ ᱫᱟᱲᱮᱭᱟᱜᱼᱟ᱾ ᱮᱱᱦᱚᱸ ᱪᱮᱴᱮᱨ ᱯᱟᱥᱮᱡ ᱧᱩᱨᱦᱟᱹᱭᱮᱱᱟ, ᱠᱟᱨᱚᱱ ᱟᱹᱰᱤ ᱫᱩᱜᱩᱨ, ᱟᱹᱰᱤ ᱨᱟᱸᱜᱟᱣ ᱡᱩᱞ ᱮᱱᱟ᱾ ᱟᱨ ᱚᱠᱟᱴᱟᱜ ᱠᱟᱴ ᱟᱣᱩᱴ ᱛᱟᱦᱮᱱ, ᱟᱨ ᱚᱱᱟ ᱠᱟᱴ ᱟᱣᱩᱴ ᱨᱮ ᱚᱠᱟ ᱯᱷᱤᱭᱩᱡᱽ ᱛᱟᱦᱮᱱ, ᱯᱷᱤᱭᱩᱡᱽ ᱥᱮ ᱵᱟᱞᱵ ᱞᱮᱠᱟ ᱛᱟᱦᱮᱱᱟ, ᱵᱚᱱ ᱧᱮᱞ ᱠᱟᱜ ᱜᱮᱭᱟ ᱯᱟᱥᱮᱡ, ᱚᱱᱟ ᱵᱟᱞᱵ ᱪᱮᱫ ᱪᱤᱠᱟᱹᱭᱮᱱᱟ, ᱚᱴᱟᱝ ᱪᱟᱞᱟᱣ ᱮᱱᱟ, ᱱᱚᱝᱠᱟ ᱜᱮ ᱩᱞᱴᱟᱣ ᱮᱱᱟ, ᱚᱱᱟ ᱟᱨᱟᱜ ᱜᱮ ᱡᱩᱞᱩᱜ ᱠᱟᱱᱟ, ᱮᱠᱫᱚᱢ ᱨᱟᱪᱟ ᱥᱮᱫ ᱞᱮ ᱧᱟᱢ ᱠᱮᱫᱟ, ᱤᱱᱟᱹᱜ ᱨᱟᱸᱜᱟᱣ᱾ ᱟᱨ ᱛᱚ ᱠᱟᱨᱮᱱᱴ ᱢᱟ ᱵᱟᱝ ᱛᱟᱦᱮᱸ ᱠᱟᱱᱟ, ᱛᱚ ᱵᱟᱞᱮ ᱵᱩᱡᱷᱟᱹᱣ ᱫᱟᱲᱮᱭᱟᱫᱟ ᱪᱮᱫ ᱪᱤᱠᱟᱹᱣ ᱠᱟᱱᱟ ᱪᱮᱫ ᱵᱟᱝ᱾ ᱛᱚ ᱡᱚᱠᱷᱚᱱ ᱛᱷᱚᱲᱟ ᱞᱟᱦᱟ ᱠᱟᱨᱮᱱᱴ ᱦᱮᱡ ᱮᱱᱟ, ᱟᱨ ᱤᱧ ᱢᱟ ᱵᱟᱹᱧ ᱛᱟᱦᱮᱸ ᱠᱟᱱᱟ ᱚᱲᱟᱜ ᱨᱮᱢᱟ, ᱟᱨ ᱥᱤᱫᱽᱞᱤ ᱥᱮᱫ ᱤᱧ ᱪᱟᱞᱟᱣ ᱞᱮᱱᱟ, ᱟᱨ ᱢᱳᱵᱟᱭᱤᱞ ᱢᱟ ᱚᱲᱟᱜ ᱨᱮᱜᱮ ᱛᱟᱦᱮᱸ ᱠᱟᱱᱟ, ᱚᱱᱟ ᱤᱭᱟᱹᱛᱮ ᱪᱟᱨᱡᱽ ᱵᱟᱲᱟ ᱠᱮᱫᱟ ᱠᱚ, ᱡᱟᱭᱦᱳᱠ, ᱴᱷᱤᱠ ᱜᱮᱭᱟ᱾ ᱛᱚ ᱚᱥᱩᱵᱤᱫᱷᱟ ᱫᱚ ᱱᱚᱣᱟ ᱜᱮ ᱦᱩᱭᱱᱟ, ᱧᱤᱫᱟᱹ ᱚᱱᱠᱟᱭᱮᱱᱟ, ᱢᱟᱱᱮ ᱵᱟᱞᱮ ᱠᱚᱱᱯᱷᱟᱨᱢᱟ ᱱᱚᱰᱮ ᱪᱮᱴᱮᱨ ᱧᱩᱨᱦᱟᱹ ᱠᱟᱱᱟ ᱥᱮ ᱪᱮᱫ ᱧᱩᱨᱦᱟᱹ ᱠᱟᱱᱟ᱾ ᱚᱲᱟᱜ ᱯᱷᱮᱰ ᱨᱮᱱ ᱵᱚᱭᱦᱟᱭ ᱛᱟᱦᱮᱸ ᱠᱟᱱᱟ, ᱦᱚᱯᱚᱱ ᱵᱟ ᱨᱮᱱ ᱠᱚᱲᱟ, ᱩᱱᱤ ᱦᱚᱸᱭ ᱞᱟᱹᱭᱮᱫ ᱠᱟᱱᱟ ᱡᱮ ᱟᱯᱮ ᱥᱮᱫ ᱨᱮᱜᱮᱧ ᱟᱸᱡᱚᱢ ᱠᱟᱫᱟ᱾ ᱟᱨ ᱚᱱᱠᱟ ᱫᱚ ᱚᱱᱠᱟ ᱠᱟᱱ ᱜᱮᱭᱟ ᱯᱟᱥᱮᱡ, ᱠᱟᱨᱚᱱ ᱧᱩᱨᱦᱟᱹ ᱠᱟᱱᱟ, ᱢᱮᱱᱠᱷᱟᱱ ᱡᱟᱦᱟᱱᱟᱜ ᱱᱤᱥᱟᱱᱟ ᱫᱚ ᱵᱟᱝ ᱧᱮᱞᱚᱜ ᱠᱟᱱᱟ᱾ ᱦᱚᱸᱜᱼᱚ ᱚᱱᱛᱮ ᱨᱮ ᱢᱤᱫᱴᱮᱡ ᱛᱟᱨ ᱠᱷᱩᱱᱴᱤ ᱢᱮᱱᱟᱜᱼᱟ, ᱯᱟᱥᱮᱡ ᱵᱟᱝ ᱧᱮᱞᱚᱜ ᱠᱟᱱᱟ᱾ ᱡᱟᱭᱦᱳᱠ, ᱟᱞᱮ ᱚᱲᱟᱜ ᱯᱷᱮᱰ ᱨᱮᱜᱮ ᱢᱤᱫᱴᱮᱡ ᱛᱟᱨ ᱠᱷᱩᱱᱴᱤ ᱢᱮᱱᱟᱜᱼᱟ, ᱚᱸᱰᱮ ᱮᱠᱪᱩᱭᱮᱞᱤ ᱡᱚᱛᱚ ᱜᱮ ᱯᱷᱤᱭᱩᱡᱽ ᱵᱟᱲᱟᱭᱟ, ᱢᱮᱱᱠᱷᱟᱱ ᱱᱤᱭᱟᱹ ᱵᱟᱨ ᱫᱚ ᱪᱮᱫ ᱪᱤᱠᱟᱹᱭᱮᱱᱟ ᱤᱧ ᱦᱚᱸ ᱵᱟᱹᱧ ᱵᱩᱡᱷᱟᱹᱣ ᱞᱮᱫᱟ᱾ ᱟᱹᱰᱤ ᱨᱟᱸᱜᱟᱣ ᱡᱩᱞ ᱮᱱ, ᱚᱱᱟ ᱫᱚᱧ ᱧᱮᱞ ᱠᱮᱫᱟ, ᱠᱟᱨᱚᱱ ᱤᱧ ᱡᱟᱹᱯᱤᱫ ᱟᱠᱟᱫ ᱛᱟᱦᱮᱱᱟ ᱟᱨᱤᱧ ᱮᱵᱷᱮᱱ ᱩᱛᱟᱹᱨ ᱮᱱᱟ᱾ ᱟᱨ ᱮᱵᱷᱮᱱ ᱮᱱᱟᱹᱧ, ᱟᱨ ᱡᱩᱞ ᱮᱱ ᱞᱮᱠᱟᱧ ᱧᱮᱞ ᱠᱮᱫᱟ᱾ ᱛᱚ ᱢᱚᱡᱽ ᱛᱤᱧ ᱵᱮᱸᱜᱮᱫ ᱠᱮᱫᱟ, ᱟᱫᱚᱧ ᱠᱮᱫᱟ ᱯᱟᱥᱮᱡ ᱟᱸᱫᱷᱟᱣ ᱠᱟᱱᱟ, ᱵᱤᱡᱽᱞᱤ ᱜᱤᱧ ᱧᱮᱞ ᱠᱟᱫᱟ᱾ ᱛᱚ ᱥᱮᱛᱟᱜ ᱢᱟ ᱚᱱᱮ ᱚᱱᱠᱟ ᱦᱩᱭᱱᱟ᱾ ᱛᱚ ᱱᱤᱛᱚᱜ ᱡᱚᱠᱷᱚᱱ ᱠᱟᱨᱮᱱᱴ ᱦᱮᱡ ᱮᱱᱟ, ᱛᱚ ᱞᱮ ᱪᱮᱠ ᱵᱟᱲᱟ ᱠᱮᱫᱟ, ᱚᱱᱟ ᱚᱲᱟᱜ ᱨᱮᱭᱟᱜ ᱪᱮᱫ ᱠᱚ ᱛᱟᱦᱮᱸ ᱠᱟᱱᱟ, ᱡᱚᱛᱚ ᱜᱮ ᱡᱚᱛᱚ ᱵᱟᱹᱲᱤᱡ ᱪᱟᱵᱟᱭᱮᱱᱟ᱾ ᱡᱟᱨ ᱯᱷᱚᱞᱚᱛ ᱱᱚᱣᱟ ᱢᱳᱵᱟᱭᱤᱞ, ᱚᱠᱟᱴᱟᱜ ᱢᱳᱵᱟᱭᱤᱞ ᱛᱮ ᱤᱧ ᱱᱚᱜᱼᱚᱭ ᱱᱤᱛᱚᱜ ᱵᱷᱞᱚᱜᱽᱥ ᱤᱧ ᱵᱮᱱᱟᱣᱮᱫ ᱠᱟᱱ, ᱱᱚᱣᱟ ᱢᱳᱵᱟᱭᱤᱞ ᱨᱮᱭᱟᱜ ᱚᱵᱚᱥᱛᱷᱟ ᱦᱚᱸ ᱱᱚᱣᱟ ᱜᱮ ᱛᱟᱦᱮᱸ ᱠᱟᱱᱟ ᱡᱮ ᱥᱮᱛᱟᱜ ᱯᱷᱳᱱ ᱦᱮᱡ ᱮᱱᱟ, ᱟᱨ ᱯᱷᱳᱱ ᱦᱮᱡ ᱮᱱᱟ, ᱟᱫᱚᱧ ᱵᱮᱨᱮᱫ ᱮᱱᱟ᱾ ᱱᱮᱛᱟᱨ ᱵᱟᱹᱧ ᱵᱮᱨᱮᱫ ᱠᱟᱱ ᱛᱟᱦᱮᱱᱟ, ᱦᱚᱞᱟᱱᱚᱜ ᱯᱨᱳᱜᱨᱟᱢ ᱛᱟᱦᱮᱸ ᱠᱟᱱᱟ, ᱯᱟᱨᱴᱤ ᱛᱟᱦᱮᱸ ᱠᱟᱱ ᱛᱟᱞᱮᱭᱟ, ᱟᱨ ᱚᱱᱟ ᱠᱷᱟᱹᱛᱤᱨ ᱛᱮ ᱵᱟᱹᱧ ᱵᱮᱨᱮᱫ ᱠᱟᱱ ᱛᱟᱦᱮᱱᱟ᱾ ᱟᱨ ᱡᱚᱠᱷᱚᱱᱤᱧ ᱵᱮᱨᱮᱫ ᱮᱱᱟ, ᱧᱮᱞ ᱠᱤᱫᱟᱹᱧ ᱱᱚᱣᱟ ᱢᱳᱵᱟᱭᱤᱞ ᱯᱷᱳᱱ ᱦᱮᱡ ᱮᱱᱟ, ᱟᱨ ᱯᱷᱳᱱ ᱨᱮ ᱫᱚ ᱪᱮᱫ ᱦᱚᱸ ᱵᱟᱝ ᱧᱮᱞᱚᱜ ᱠᱟᱱ ᱛᱟᱦᱮᱸ ᱠᱟᱱᱟ᱾ ᱢᱮᱛᱟᱜ ᱢᱮ ᱮᱠᱫᱚᱢ ᱠᱚᱢᱯᱞᱤᱴᱞᱤ ᱟᱨᱟᱜ ᱪᱟᱵᱟᱣ ᱟᱠᱟᱱ ᱛᱟᱦᱮᱸ ᱠᱟᱱᱟ᱾ ᱛᱚ ᱟᱹᱰᱤ ᱟᱸᱴᱤᱧ ᱵᱚᱛᱚᱨ ᱮᱱᱟ, ᱟᱨᱮ ᱱᱚᱣᱟ ᱫᱚ ᱪᱮᱫ ᱪᱤᱠᱟᱹᱭᱮᱱᱟ? ᱚᱱᱟ ᱞᱮᱠᱟᱛᱮ ᱪᱮᱫ ᱤᱧ ᱪᱤᱠᱟᱹ ᱠᱮᱫᱟ, ᱩᱥᱟᱹᱨᱟᱧ ᱵᱮᱨᱮᱫ ᱮᱱᱟ ᱟᱨ ᱜᱚᱜᱚ ᱴᱷᱮᱱᱤᱧ ᱪᱟᱞᱟᱣ ᱮᱱᱟ᱾ ᱜᱚᱜᱚᱧ ᱞᱟᱹᱭᱟᱭ ᱠᱟᱱᱟ, "ᱮ ᱜᱚ, ᱱᱚᱜᱼᱚᱭ ᱪᱤᱠᱟᱹᱭᱮᱱ ᱛᱤᱧᱟᱹ ᱢᱳᱵᱟᱭᱤᱞ ᱫᱚ, ᱢᱟᱱᱮ ᱧᱩᱛ ᱪᱟᱵᱟᱭᱮᱱᱟ ᱮᱱᱛᱮᱫ᱾" ᱟᱨ ᱧᱩᱛ ᱪᱟᱵᱟᱭᱮᱱ ᱠᱷᱟᱡ ᱢᱩᱥᱠᱤᱞ ᱜᱤᱧ ᱵᱩᱡᱷᱟᱹᱣ ᱠᱮᱫᱟ ᱤᱧᱦᱚᱸ᱾ ᱛᱚ ᱩᱱᱤ ᱢᱮᱛᱟᱫᱤᱧ, ᱞᱟᱹᱭᱟ ᱪᱤᱠᱟᱹᱭᱮᱱᱟ, ᱠᱟᱨᱚᱱ ᱚᱠᱚᱭ ᱦᱚᱸ ᱵᱟᱞᱮ ᱵᱩᱡᱷᱟᱹᱣ ᱫᱟᱲᱮᱭᱟᱫᱟ ᱪᱮᱫ ᱦᱩᱭ ᱠᱟᱱᱟ ᱪᱮᱫ᱾ ᱡᱟᱭᱦᱳᱠ, ᱚᱱᱟ ᱢᱟ ᱚᱱᱠᱟᱭᱮᱱ ᱜᱮ᱾ ᱛᱚ ᱛᱟᱭᱚᱢ ᱛᱮ ᱵᱩᱡᱷᱟᱹᱣ ᱮᱱᱟ ᱚᱸᱰᱮᱱᱟᱜ ᱫᱚ ᱡᱚᱛᱚ ᱠᱮ ᱡᱚᱛᱚ ᱵᱟᱹᱲᱤᱡ ᱪᱟᱵᱟᱣ ᱠᱟᱱᱟ, ᱯᱷᱮᱱ ᱴᱮᱱ ᱪᱮᱫ ᱠᱚ ᱛᱟᱦᱮᱸ ᱠᱟᱱᱟ ᱡᱚᱛᱚ᱾ ᱛᱚ ᱱᱚᱣᱟ ᱵᱤᱡᱽᱞᱤ ᱟᱹᱰᱤ ᱵᱚᱛᱚᱨᱟᱱᱟᱜ ᱡᱤᱱᱤᱥ ᱠᱟᱱ ᱜᱮᱭᱟ᱾ ᱟᱨ ᱟᱹᱰᱤ ᱫᱤᱱ ᱫᱚᱠᱚ ᱞᱟᱹᱭᱟ ᱦᱩᱲᱩ ᱨᱚᱦᱚᱭ ᱫᱤᱱ ᱯᱟᱨᱚᱢ ᱞᱮᱱᱠᱷᱟᱱ ᱦᱩᱰᱩᱨ ᱵᱤᱡᱽᱞᱤ ᱪᱮᱫ ᱠᱚᱫᱚ ᱡᱚᱛᱚ ᱟᱫ ᱪᱟᱵᱟᱜᱼᱟ, ᱢᱮᱱᱠᱷᱟᱱ ᱱᱮᱛᱟᱨ ᱫᱚ ᱚᱱᱠᱟ ᱫᱚ ᱵᱟᱝ ᱠᱟᱱᱟ᱾ ᱡᱚᱠᱷᱚᱱ ᱛᱚᱠᱷᱚᱱ ᱦᱩᱰᱩᱨ ᱵᱤᱡᱽᱞᱤ ᱦᱤᱡᱩᱜᱼᱟ, ᱠᱳᱱᱳ ᱴᱟᱭᱤᱢ ᱵᱟᱹᱱᱩᱜᱼᱟ, ᱠᱳᱱᱳ ᱞᱤᱢᱤᱴ ᱵᱟᱹᱱᱩᱜᱼᱟ, ᱠᱳᱱᱳ ᱪᱮᱫ ᱦᱚᱸ ᱵᱟᱹᱱᱩᱜᱼᱟ᱾ ᱛᱚ ᱡᱟᱣᱜᱮ ᱥᱚᱛᱚᱨᱠ ᱛᱟᱦᱮᱱ ᱯᱮ, ᱡᱮᱢᱚᱱ ᱢᱳᱵᱟᱭᱤᱞ ᱦᱚᱸ ᱧᱤᱫᱟᱹ ᱜᱤᱛᱤᱡ ᱚᱠᱛᱮ ᱨᱮ ᱥᱟᱶᱨᱮ ᱟᱞᱚᱯᱮ ᱫᱚᱦᱚᱭᱟ, ᱢᱳᱵᱟᱭᱤᱞ ᱪᱟᱨᱡᱽ ᱨᱮ ᱟᱞᱚᱯᱮ ᱫᱚᱦᱚᱭᱟ, ᱟᱨ ᱡᱟᱦᱟᱱᱟᱜ ᱜᱮ ᱚᱱᱠᱟᱱᱟᱜ ᱠᱮᱵᱚᱞ ᱢᱮᱱᱟᱜ, ᱡᱮᱦᱮᱛᱩ ᱴᱤᱵᱷᱤ, ᱯᱷᱨᱤᱡᱽ ᱥᱮ ᱯᱷᱮᱱ ᱟᱨ ᱚᱱᱠᱟᱱᱟᱜ ᱡᱩᱫᱤ ᱤᱭᱟᱹᱭ ᱠᱷᱟᱡ, ᱫᱟᱭᱟ ᱠᱟᱛᱮ ᱚᱱᱟ ᱠᱚᱫᱚ ᱚᱯᱷ ᱠᱟᱛᱮ ᱫᱚᱦᱚ ᱠᱟᱜ ᱯᱮ᱾ ᱠᱟᱨᱚᱱ ᱛᱮᱦᱮᱧ ᱚᱵᱚᱥᱛᱷᱟ ᱦᱩᱭᱱᱟ, ᱟᱞᱮ ᱚᱠᱟᱴᱟᱜ ᱤᱧ ᱜᱤᱛᱤᱡ ᱠᱟᱱ ᱚᱱᱟ ᱨᱩᱢ ᱨᱮ ᱠᱚᱢᱯᱞᱤᱴᱞᱤ ᱮᱠᱫᱚᱢ ᱫᱷᱚᱝᱥᱚ ᱪᱟᱵᱟᱭᱮᱱᱟ᱾ ᱛᱚ ᱚᱱᱠᱟ ᱫᱷᱚᱝᱥᱚ ᱫᱟᱲᱮᱭᱟᱜᱼᱟ᱾ ᱚᱱᱟ ᱤᱭᱟᱹᱛᱮ ᱫᱟᱭᱟ ᱠᱟᱛᱮ ᱟᱯᱮ ᱦᱚᱸ ᱢᱚᱡᱽ ᱛᱮ ᱚᱱᱟ ᱠᱚ ᱠᱷᱮᱭᱟᱞ ᱫᱚᱦᱚᱭ ᱛᱟᱵᱚᱱ ᱯᱮ, ᱡᱟᱛᱮ ᱢᱚᱡᱽ ᱛᱮᱯᱮ ᱛᱟᱦᱮᱸ ᱫᱟᱲᱮᱭᱟᱜᱼᱟ᱾ ᱟᱨ ᱢᱚᱡᱽ ᱛᱮ ᱛᱟᱦᱮᱱ ᱯᱮ, ᱱᱟᱯᱟᱭ ᱛᱮ ᱛᱟᱦᱮᱱ ᱯᱮ᱾ ᱛᱚ ᱴᱷᱤᱠ ᱜᱮᱭᱟ, ᱱᱤᱭᱟᱹ ᱜᱮ ᱦᱚᱯᱚᱱ ᱢᱮᱱ ᱠᱟᱛᱮ, ᱨᱚᱲ ᱠᱟᱛᱮ ᱤᱧ ᱢᱩᱪᱟᱹᱫ ᱠᱮᱫᱟ᱾ ᱢᱟ ᱮᱱᱠᱷᱟᱱ ᱡᱚᱛᱚ ᱠᱚ ᱡᱚᱦᱟᱨ᱾